ᱥᱳᱱᱟ, ᱟᱢ ᱡᱟᱹᱯᱤᱫ ᱠᱷᱚᱱ ᱵᱮᱨᱮᱫ ᱮᱱᱟᱢ? ᱦᱮᱸ ᱪᱷᱟᱱᱟ? ᱚ ᱯᱟᱯᱟ ᱪᱷᱟᱱᱟ, ᱟᱢ ᱫᱚ ᱵᱮᱨᱮᱫ ᱮᱱᱟᱢ ᱡᱟᱹᱯᱤᱫ ᱠᱷᱚᱱ? ᱵᱮᱨᱮᱫ ᱠᱟᱱᱟᱭ᱾ ᱟᱫᱚ ᱚᱠᱟ ᱪᱮ ᱪᱟᱞᱟᱜ ᱟᱢ? ᱚᱠᱟ ᱪᱮ ᱪᱟᱞᱟᱜ ᱟᱢ ᱵᱟᱵᱟ? ᱦᱮᱸ? ᱠᱷᱚᱥ ᱠᱷᱚᱥ ᱢᱮᱱᱟᱜ ᱛᱟᱢ ᱜᱮᱭᱟ᱾ ᱠᱷᱟᱪ ᱠᱷᱟᱪ ᱢᱮᱱᱟᱜ ᱛᱟᱢ ᱜᱮᱭᱟ, ᱦᱮᱸ ᱪᱮ? ᱢᱟᱸᱫᱟ ᱵᱷᱟᱜᱮ ᱴᱷᱤᱠ ᱵᱟᱝ ᱪᱟᱵᱟ ᱟᱠᱟᱱᱟ᱾ ᱢᱟᱸᱫᱟ ᱵᱷᱟᱜᱮ ᱴᱷᱤᱠ ᱵᱟᱝ ᱪᱟᱵᱟ ᱟᱠᱟᱱᱟ᱾ ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱞᱚᱜ ᱨᱮ᱾ ᱡᱷᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱮᱫᱟᱹᱧ ᱵᱷᱟᱜᱮ ᱜᱮ ᱢᱮᱱᱟᱜ ᱯᱮᱭᱟ᱾ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱵᱷᱟᱜᱮ ᱵᱚᱞᱛᱮ ᱠᱟᱹᱴᱤᱡ ᱵᱟᱵᱟᱭ ᱨᱩᱣᱟᱹᱜ ᱠᱟᱱ ᱛᱟᱞᱮᱭᱟ, ᱢᱟᱸᱫᱟᱜ ᱠᱟᱱᱟᱭ᱾ ᱪᱮ ᱰᱟᱠᱛᱟᱨ ᱴᱷᱮᱱ ᱞᱤᱧ ᱤᱫᱤᱭᱮ ᱞᱟᱹᱜᱤᱫ ᱱᱤᱛᱚᱜ ᱤᱧ ᱵᱟᱵᱟ ᱛᱟᱞᱮ᱾ ᱢᱟᱱᱮ ᱛᱟᱨᱟᱥᱤᱧ ᱠᱟᱱᱟ ᱱᱤᱛᱚᱜ ᱫᱚ᱾ ᱦᱚᱞᱟ ᱢᱟᱦᱫᱮᱨ ᱦᱚᱸᱞᱤᱧ ᱤᱫᱤ ᱫᱚᱞᱤᱧ ᱤᱫᱤ ᱞᱮᱫᱮᱭᱟ ᱦᱚᱪᱪᱷᱮ, ᱟᱨ ᱛᱮᱦᱮᱧ ᱦᱚᱸ ᱢᱤᱫ ᱫᱷᱟᱣ ᱞᱤᱧ ᱤᱫᱤᱭᱮᱭᱟ ᱠᱟᱹᱴᱤᱡ, ᱢᱟᱱᱮ ᱠᱟᱹᱴᱤᱡ ᱵᱷᱟᱜᱮ ᱧᱚᱜ ᱫᱚ ᱵᱷᱟᱜᱮ ᱧᱚᱜ ᱟᱠᱟᱱᱟ᱾ ᱟᱨ ᱫᱚᱢᱮ ᱜᱮ ᱢᱟᱸᱫᱟᱜ ᱠᱟᱱ ᱛᱟᱦᱮᱸᱜ ᱛᱚ, ᱜᱤᱫᱽᱨᱟᱹ ᱦᱚᱲ ᱚᱠᱟᱨᱮ ᱪᱤᱠᱟᱹᱜᱼᱟᱭ ᱚᱦᱚᱢ ᱞᱟᱹᱭ ᱠᱮᱭᱟ᱾ ᱚᱱᱟᱜᱮ ᱱᱤᱛᱚᱜ ᱞᱤᱧ ᱤᱫᱤᱭᱮᱭᱟ, ᱱᱤᱛᱚᱜ ᱵᱚᱞᱛᱮ ᱟᱨ ᱠᱤᱪᱷᱩ ᱠᱷᱚᱱ ᱯᱚᱨᱮ ᱞᱤᱧ ᱤᱫᱤᱭᱮᱭᱟ᱾ ᱟᱨ ᱱᱩᱠᱩ ᱥᱤᱢ ᱢᱮᱱᱟᱜ ᱠᱚᱣᱟ ᱜᱚᱴᱟ ᱚᱱᱟ ᱠᱚᱨᱮ, ᱟᱹᱲᱤᱥ ᱜᱮ ᱥᱟᱨᱟ ᱫᱤᱱ ᱠᱚ ᱜᱳᱞ ᱠᱚᱣᱟ, ᱥᱟᱨᱟ ᱫᱤᱱ᱾ ᱛᱮᱦᱮᱧ ᱫᱚ ᱨᱤᱢᱤᱞ ᱯᱚᱨᱤᱥᱠᱟᱨ ᱜᱮᱭᱟ ᱟᱹᱰᱤ ᱪᱷᱟᱴ᱾ ᱦᱚᱪᱪᱷᱮ ᱦᱚᱞᱟ ᱢᱟᱦᱫᱮᱨ ᱫᱚ ᱵᱟᱵᱟᱭ ᱨᱩᱣᱟᱹᱜ ᱠᱟᱱ ᱛᱟᱦᱮᱸᱫ, ᱳᱭ ᱡᱚᱱᱱᱚ ᱵᱞᱚᱜ ᱠᱚ ᱵᱟᱹᱧ ᱟᱯᱞᱳᱰ ᱮᱫ ᱛᱟᱦᱮᱸᱫ᱾ ᱨᱩᱣᱟᱹ ᱞᱮᱠᱷᱟᱱ ᱪᱤᱠᱟᱹᱛᱤᱧ ᱟᱯᱞᱳᱰᱟ? ᱦᱚᱯᱚᱱ ᱜᱮᱭᱟᱭ ᱥᱮ ᱵᱟᱵᱟ ᱫᱚ, ᱥᱚᱢᱵᱷᱚᱵ ᱵᱟᱝ ᱠᱟᱱᱟ ᱵᱷᱤᱰᱤᱭᱳ ᱠᱚᱨᱟᱣ ᱫᱚ᱾ ᱵᱟᱵᱟ ᱫᱚ ᱦᱚᱪᱪᱷᱮ ᱪᱮᱫ ᱤᱧ ᱞᱟᱹᱭᱟ, ᱯᱨᱟᱭ ᱢᱟᱱᱮ ᱯᱨᱟᱭ ᱜᱮ ᱢᱟᱸᱫᱟᱜ ᱠᱟᱱ ᱛᱟᱞᱮᱭᱟ᱾ ᱪᱤᱠᱟᱹᱛᱮ ᱡᱮ ᱵᱷᱟᱜᱮᱜᱼᱟ ᱡᱟᱹᱱᱤᱡ ᱱᱩᱭ ᱫᱚ᱾ ᱱᱚᱝᱠᱟ ᱤᱧᱡᱮᱠᱥᱚᱱ ᱟᱹᱣᱨᱤᱧ ᱮᱢᱟᱭᱟ, 4 ᱢᱟᱥᱮ ᱦᱩᱭ ᱞᱟᱹᱜᱤᱫᱚᱜ ᱠᱟᱱᱟ, ᱮᱠᱷᱚᱱᱳ ᱵᱟᱭ ᱵᱷᱟᱜᱮᱜ ᱠᱟᱱᱟ᱾ ᱛᱤᱥ ᱡᱮ ᱵᱷᱟᱜᱮᱜᱼᱟ᱾ ᱰᱟᱠᱛᱟᱨ ᱴᱷᱮᱱᱮᱢ ᱪᱟᱞᱟᱜᱼᱟ? ᱰᱟᱠᱛᱟᱨ ᱴᱷᱮᱱ? ᱪᱮᱫ ᱞᱮᱠᱟᱭᱮᱫ ᱛᱟᱭ ᱢᱮᱫ ᱠᱚ? ᱪᱟᱭᱟᱜ ᱟᱢ? ᱪᱷᱟᱱᱟ? ᱟᱢ ᱰᱟᱠᱛᱟᱨ ᱴᱷᱮᱱ ᱪᱟᱞᱟᱜ ᱟᱢ? ᱯᱷᱟᱸᱫᱟ, ᱫᱚᱢᱮ ᱯᱷᱟᱸᱫᱟᱭᱮᱫᱟᱭ ᱵᱟᱵᱟ᱾ ᱯᱷᱟᱯᱟ, ᱯᱷᱟᱯᱟ ᱪᱷᱟᱱᱟ᱾ ᱮ ᱯᱟᱯᱟ ᱥᱳᱱᱟ, ᱟᱫᱚ ᱡᱟᱹᱯᱤᱫ ᱞᱮᱫᱟᱢ? ᱵᱟᱵᱟ ᱫᱚ ᱱᱚᱛᱮ ᱨᱮ ᱡᱟᱹᱯᱤᱫ ᱞᱮᱫᱟᱭ, ᱱᱤᱛᱚᱜ ᱵᱮᱨᱮᱫ ᱠᱟᱱᱟ, ᱰᱟᱠᱛᱟᱨ ᱴᱷᱮᱱ ᱪᱟᱞᱟᱣ ᱦᱩᱭᱩᱜᱼᱟ ᱥᱳᱱᱟ᱾ ᱰᱟᱠᱛᱟᱨ ᱴᱷᱮᱱ ᱪᱟᱞᱟᱣ ᱦᱩᱭᱩᱜᱼᱟ, ᱵᱚᱦᱚᱜ ᱢᱟᱹᱞᱤᱥ ᱨᱮ᱾ ᱦᱟᱱᱛᱮ ᱠᱚᱭᱚᱜ ᱢᱮ᱾ ᱰᱟᱠᱛᱟᱨ ᱴᱷᱮᱱ ᱪᱟᱞᱟᱣ ᱦᱩᱭᱩᱜᱼᱟ᱾ ᱡᱟᱹᱯᱤᱫ ᱞᱮᱫᱟᱭ, ᱱᱤᱛᱚᱜ ᱵᱮᱨᱮᱫ ᱱᱟᱭ᱾ ᱦᱟᱱᱛᱮ ᱟᱹᱪᱩᱨ ᱱᱟᱭ, ᱦᱟᱱᱛᱮ ᱟᱹᱪᱩᱨ ᱱᱟᱭ᱾ ᱤᱧ ᱫᱚ ᱵᱷᱟᱜᱮ ᱜᱮ ᱵᱟᱹᱧ ᱵᱩᱡᱽ ᱮᱫᱟ, ᱫᱤᱱ ᱫᱤᱱ ᱜᱮ ᱢᱟᱸᱫᱟᱜ ᱠᱟᱱᱟᱭ, ᱫᱤᱱ᱾ ᱚᱸᱰᱮ ᱜᱤᱛᱤᱡ ᱟᱠᱟᱱᱟᱭ, ᱦᱟᱱᱛᱮ ᱯᱟᱞᱴᱤᱜ ᱠᱟᱱᱟ, ᱱᱟᱛᱮ ᱯᱟᱞᱴᱤᱜ ᱠᱟᱱᱟᱭ, ᱛᱟᱵᱮᱨ ᱮ ᱥᱮᱬᱟ ᱟᱠᱟᱫᱟ, ᱛᱟᱵᱮᱨᱚᱜ ᱠᱟᱱᱟᱭ᱾ ᱟᱨ ᱪᱮᱫ ᱮ ᱪᱤᱠᱟᱹ ᱵᱟᱲᱟᱭᱟ, ᱛᱟᱵᱮᱨᱚᱜᱼᱟᱭ ᱱᱤᱛᱚᱜ ᱫᱚ᱾ ᱮ ᱪᱷᱟᱱᱟ, ᱛᱟᱵᱮᱨᱚᱜ ᱠᱟᱱᱟᱢ? ᱨᱮᱰᱤᱜ ᱟᱹᱞᱤᱧ, ᱪᱟᱞᱟᱜ ᱟᱞᱮ ᱰᱟᱠᱛᱟᱨ ᱴᱷᱮᱱ ᱱᱤᱛᱚᱜ ᱢᱟᱸᱡᱟᱱ ᱵᱮᱲᱟ᱾ ᱟᱹᱰᱤ ᱩᱥᱛᱟᱹᱨ ᱜᱮ ᱵᱷᱟᱜᱮ ᱠᱟᱱᱟ ᱞᱟᱦᱟ ᱠᱷᱚᱱ ᱫᱚ᱾ ᱢᱟᱱᱮ ᱥᱮᱨᱚᱠᱚᱢ ᱵᱟᱵᱟ ᱫᱚ ᱧᱤᱫᱟᱹ ᱵᱮᱲᱟ ᱫᱚ ᱵᱟᱭ ᱨᱟᱜᱟ, ᱡᱟᱹᱯᱤᱫᱟᱭ ᱵᱷᱟᱜᱮ ᱜᱮ᱾ ᱠᱤᱱᱛᱩ ᱡᱮᱫᱤᱱ ᱫᱚᱢᱮ ᱢᱟᱸᱫᱟᱜ ᱠᱟᱱ ᱛᱟᱦᱮᱸᱫ, ᱥᱮᱫᱤᱱ ᱫᱚ ᱫᱚᱢᱮ ᱡᱳᱨ ᱜᱮ ᱨᱟᱜᱮᱫ ᱛᱟᱦᱮᱸᱫ, ᱡᱟᱹᱯᱤᱫ ᱜᱮ ᱵᱟᱞᱮ ᱡᱟᱹᱯᱤᱫ ᱫᱟᱲᱮ ᱠᱟᱣᱫᱟ᱾ ᱥᱮᱫᱤᱱ ᱫᱚ ᱡᱷᱚᱛᱚ ᱦᱚᱲ ᱯᱩᱨᱟᱹ ᱢᱤᱫ ᱧᱤᱫᱟᱹ ᱜᱮᱞᱮ ᱵᱮᱸᱜᱮᱫ ᱟᱠᱟᱫᱟ᱾ ᱢᱚᱥᱟᱨᱤ ᱪᱳᱠᱲᱳ ᱪᱟᱵᱟ ᱠᱮᱫᱟᱭ, ᱤ ᱵᱟᱵᱟ᱾ ᱦᱚᱪᱪᱷᱮ ᱦᱚᱞᱟ ᱫᱚ ᱵᱟᱞᱮ ᱪᱟᱞᱟᱣ ᱫᱟᱲᱮᱭᱟᱫᱟ, ᱢᱟᱸᱡᱟᱱ ᱵᱟᱞᱮ ᱪᱟᱞᱟᱣ ᱞᱮᱱᱟ ᱦᱚᱞᱟ ᱫᱚ᱾ ᱦᱚᱪᱪᱷᱮ ᱛᱮᱦᱮᱧ ᱥᱮᱛᱟᱜ ᱵᱮᱲᱟ ᱞᱮ ᱫᱩᱠᱟᱹᱱᱟ᱾ ᱪᱟᱞᱟᱣ ᱥᱚᱢᱚᱭ ᱫᱚ ᱵᱷᱤᱰᱤᱭᱳ ᱵᱟᱹᱧ ᱠᱚᱨᱟᱣ ᱟᱠᱟᱫᱟ᱾ ᱦᱚᱸᱜᱼᱚᱭ ᱱᱤᱛᱚᱜ ᱦᱮᱡ ᱠᱟᱛᱮ ᱵᱟᱵᱟ ᱫᱚᱧ ᱪᱮᱧᱡᱽ ᱠᱟᱫᱮᱭᱟ, ᱤᱧ ᱫᱚ ᱟᱹᱣᱨᱤᱧ ᱪᱮᱧᱡᱚᱜᱼᱟ᱾ ᱛᱮᱦᱮᱧ ᱫᱚ ᱵᱷᱤᱰᱤᱭᱳ ᱱᱚᱰᱮ ᱜᱤᱧ ᱢᱩᱪᱟᱹᱫ ᱮᱫᱟ, ᱟᱫᱚ ᱵᱟᱹᱧ ᱢᱟᱨᱟᱝᱟ᱾ ᱟᱨ ᱡᱷᱚᱛᱚ ᱦᱚᱲ ᱜᱮ ᱠᱟᱹᱴᱤᱡ ᱥᱟᱯᱳᱨᱴᱤᱧ ᱯᱮ, ᱪᱮᱱᱮᱞ ᱥᱟᱵᱥᱠᱨᱟᱭᱤᱵ ᱠᱟᱹᱛᱤᱧ ᱯᱮ᱾